ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱨᱟᱵᱚᱱ ᱵᱟᱥᱠᱮᱭᱟᱜ ᱚᱞ ᱵᱚᱭᱦᱟ ᱠᱩᱲᱤ ᱠᱟᱹᱦᱱᱤ ᱨᱮᱭᱟᱜ ᱥᱟᱨ ᱠᱟᱛᱷᱟ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱨᱟᱵᱚᱱ ᱵᱟᱥᱠᱮᱭᱟᱜ ᱚᱞ ᱵᱚᱭᱦᱟ ᱠᱩᱲᱤ ᱦᱩᱰᱤᱧ ᱠᱟᱹᱦᱱᱤ ᱫᱚ ᱠᱟᱡᱚᱞ ᱟᱨ ᱢᱟᱞᱚᱛᱤ ᱛᱟᱹᱠᱤᱱᱟᱜ ᱫᱩᱠᱷᱟᱹᱞᱤ ᱡᱤᱭᱚᱱ ᱨᱮᱭᱟᱜ ᱠᱟᱛᱷᱟ ᱟᱸᱡᱚᱢ ᱠᱟᱛᱮ ᱠᱟᱹᱦᱱᱤ ᱛᱟᱞᱟᱛᱮ ᱚᱞ ᱠᱟᱛᱮ ᱥᱚᱫᱚᱨ ᱟᱠᱟᱫᱟ᱾ ᱠᱟᱡᱚᱞ ᱫᱚ ᱱᱟᱢᱟᱞ ᱠᱟᱹᱢᱤ ᱪᱟᱞᱟᱜ ᱡᱚᱠᱷᱮᱡ ᱟᱛᱳ ᱨᱮᱱ ᱦᱟᱛᱚᱢ ᱥᱚᱢᱯᱚᱠ ᱨᱮᱱ ᱵᱩᱰᱷᱤ ᱛᱟᱠᱚ ᱟᱠᱚᱣᱟᱜ ᱫᱩᱠᱷᱟᱹᱞᱤ ᱜᱷᱟᱨᱚᱸᱡᱽ ᱨᱮᱭᱟᱜ ᱠᱟᱛᱷᱟᱭ ᱞᱟᱹᱭ ᱟᱠᱚ ᱠᱟᱱ ᱡᱚᱠᱷᱮᱡ ᱚᱱᱚᱞᱤᱭᱟᱹ ᱟᱸᱡᱚᱢ ᱠᱟᱛᱮ ᱠᱟᱹᱦᱱᱤ ᱨᱮᱭᱟᱜ ᱨᱩᱯ ᱮ ᱮᱢ ᱟᱠᱟᱫᱟ᱾ ᱵᱮᱲᱟ ᱮᱱᱮᱜᱮᱭ ᱨᱟᱠᱟᱵ ᱟᱠᱟᱱᱟ᱾ ᱵᱚᱨᱫᱷᱚᱢᱟᱱ ᱪᱟᱞᱟᱜ ᱨᱮᱞ ᱜᱟᱹᱰᱤ ᱢᱤᱫᱴᱟᱝ ᱥᱴᱮᱥᱚᱱ ᱨᱮ ᱛᱤᱸᱜᱩᱭᱮᱱᱟ᱾ ᱠᱟᱹᱢᱤ ᱡᱚᱝ ᱦᱚᱲ ᱠᱩᱲᱤ ᱠᱚ ᱫᱮᱡ ᱮᱱᱟ᱾ ᱴᱤᱯᱷᱤᱱ ᱫᱟᱠᱟ ᱥᱮᱯᱮᱧ ᱠᱟᱛᱮ ᱫᱟᱛᱨᱚᱢ ᱦᱚᱸᱠᱚ ᱥᱟᱵ ᱥᱟᱞᱟᱵ ᱟᱠᱟᱫᱟ᱾ ᱠᱟᱡᱚᱞ ᱫᱚ ᱨᱮᱞ ᱜᱟᱹᱰᱤ ᱨᱮᱭ ᱫᱮᱡ ᱮᱱᱟ ᱟᱨ ᱟᱡ ᱨᱮᱱ ᱵᱚᱠᱚᱛ ᱠᱩᱲᱤ ᱢᱟᱞᱚᱛᱤ ᱫᱚ ᱵᱟᱭ ᱫᱮᱡ ᱫᱟᱲᱮᱭᱟᱫᱟ᱾ ᱠᱟᱡᱚᱞ ᱫᱚ ᱢᱮᱲᱦᱮᱫ ᱠᱷᱩᱱᱴᱤ ᱨᱮ ᱥᱟᱵ ᱠᱟᱛᱮ ᱴᱷᱤᱭᱟᱹ ᱵᱚᱠᱚᱛ ᱠᱩᱲᱤ ᱢᱟᱞᱚᱛᱤ ᱥᱮᱫ ᱠᱚᱭᱚᱜ ᱩᱨᱤᱡ ᱠᱟᱛᱮ, "ᱛᱟᱭᱚᱢ ᱜᱟᱹᱰᱤ ᱛᱮ ᱦᱤᱡᱩᱜ ᱢᱮ, ᱥᱴᱮᱥᱚᱱ ᱨᱮ ᱛᱟᱺᱜᱤ ᱦᱟᱛᱟᱲ ᱢᱤᱭᱟᱹᱧ᱾" ᱢᱮᱱᱠᱷᱟᱱ ᱠᱟᱡᱚᱞ ᱫᱚ ᱠᱚᱭᱚᱜ ᱟᱠᱟᱫ ᱜᱮᱭᱟᱭ ᱵᱚᱠᱚᱛ ᱠᱩᱲᱤ ᱥᱮᱫ, ᱛᱤᱱ ᱜᱷᱟᱹᱲᱤᱡ ᱵᱟᱭ ᱫᱟᱱᱟᱝ ᱞᱮᱱ ᱩᱱ ᱜᱷᱟᱹᱲᱤᱡ ᱦᱟᱹᱵᱤᱡ᱾ ᱤᱱᱟᱹ ᱛᱟᱭᱚᱢ ᱱᱟᱥᱮᱱᱟᱜ ᱥᱟᱦᱟ ᱦᱮᱡ ᱠᱟᱛᱮ ᱟᱛᱳ ᱥᱚᱢᱯᱚᱠ ᱨᱮᱱ ᱦᱟᱛᱚᱢ ᱛᱮᱫ ᱮ ᱢᱮᱛᱟᱭ ᱠᱟᱱᱟ, "ᱮᱱᱟᱱ ᱠᱷᱚᱱᱤᱧ ᱢᱮᱛᱟᱭ ᱠᱟᱱᱟ ᱦᱚᱯᱚᱱ, ᱥᱟᱹᱛ ᱦᱚᱫᱚᱜ ᱢᱮᱥᱮ, ᱵᱟᱹᱜᱤᱭᱟᱞᱟᱝᱟ ᱠᱚ, ᱢᱮᱱᱠᱷᱟᱱ ᱞᱟᱦᱟ ᱛᱮᱱᱟᱜ ᱦᱮᱣᱟ ᱜᱮ ᱵᱟᱭ ᱵᱟᱹᱜᱤ ᱫᱟᱲᱮᱭᱟᱜ ᱠᱟᱱᱟ᱾" ᱠᱟᱡᱚᱞ ᱟᱨ ᱢᱟᱞᱚᱛᱤ ᱫᱚ ᱱᱮᱜᱼᱮ ᱦᱟᱞᱮ ᱦᱟᱞᱮ ᱜᱮ ᱱᱟᱢᱟᱞ ᱠᱟᱹᱢᱤ ᱠᱤᱱ ᱦᱮᱡ ᱟᱠᱟᱱᱟ᱾ ᱟᱛᱳ ᱨᱮ ᱡᱟᱦᱟᱸᱭ ᱚᱲᱟᱜ ᱨᱮᱠᱤᱱ ᱦᱮᱡ ᱟᱠᱟᱱᱟ, ᱩᱱᱠᱩ ᱫᱚ ᱟᱹᱰᱤ ᱥᱟᱺᱜᱤᱧ ᱥᱟᱹᱜᱟᱹᱭ ᱨᱮᱱ ᱯᱮᱲᱟ ᱦᱚᱲ ᱠᱟᱱ ᱛᱟᱠᱚᱣᱟ ᱠᱚ᱾ ᱩᱱᱠᱤᱱᱟᱜ ᱩᱯᱨᱩᱢ ᱦᱚᱸ ᱟᱛᱳ ᱨᱮᱱ ᱡᱷᱚᱛᱚ ᱦᱚᱲ ᱟᱹᱣᱨᱤ ᱠᱚ ᱵᱟᱲᱟᱭ ᱛᱤᱭᱳᱜᱟ᱾ ᱤᱱᱟᱹ ᱛᱮᱜᱮ ᱟᱡ ᱥᱩᱨ ᱨᱮᱱ ᱢᱤᱫᱴᱟᱝ ᱵᱩᱰᱷᱤ ᱮᱨᱟᱭ ᱢᱮᱱ ᱜᱚᱫ ᱠᱮᱫᱟᱭ, "ᱦᱮᱸᱫᱟ ᱢᱟᱹᱭ, ᱱᱟᱢᱟᱞ ᱠᱟᱹᱢᱤ ᱦᱮᱡ ᱠᱟᱛᱮ ᱱᱚᱝᱠᱟ ᱯᱟᱹᱲᱣᱟᱹ ᱞᱮᱱᱠᱷᱟᱱ ᱪᱤᱠᱟᱹᱛᱮ ᱜᱟᱱᱚᱜᱼᱟ?" ᱠᱟᱡᱚᱞᱮ ᱢᱮᱱ ᱠᱮᱫᱟ, "ᱛᱟᱭᱚᱢ ᱛᱮᱫᱚ ᱟᱡ ᱟᱡ ᱛᱮᱜᱮᱭ ᱦᱮᱣᱟᱜᱼᱟ ᱱᱟᱠᱷᱟᱱ᱾ ᱟᱞᱮᱭᱟᱜ ᱫᱩᱠ ᱨᱮᱱᱟᱝ ᱠᱟᱹᱦᱱᱤᱢ ᱟᱸᱡᱚᱢ ᱞᱮᱠᱷᱟᱱ ᱵᱷᱟᱵᱽᱱᱟ ᱜᱮᱢ ᱟᱹᱭᱠᱟᱹᱣᱟ ᱦᱟᱛᱚᱢ᱾" ᱠᱟᱡᱚᱞ ᱢᱤᱫ ᱞᱮᱛᱟᱲ ᱞᱟᱹᱞᱟᱹᱭᱮ ᱮᱦᱚᱵ ᱮᱱᱟ᱾ ᱟᱠᱚ ᱫᱚ ᱯᱮ ᱦᱚᱲ ᱟᱠᱚ, ᱟᱹᱠᱤᱱ ᱵᱚᱭᱦᱟ ᱠᱩᱲᱤ ᱟᱨ ᱟᱡ ᱟᱭᱳ᱾ ᱟᱡ ᱵᱟᱵᱟ ᱫᱚ ᱟᱡᱟᱨ ᱨᱮ ᱯᱟᱲᱟᱣ ᱞᱮᱱᱟᱭ᱾ ᱟᱹᱰᱤ ᱫᱤᱱ ᱜᱚᱦᱞᱟᱣ ᱛᱟᱭᱚᱢ ᱜᱚᱛᱚ ᱮᱱᱟᱭ᱾ ᱵᱚᱠᱚᱧ ᱠᱩᱲᱤ ᱢᱟᱞᱚᱛᱤ ᱩᱱ ᱫᱚ ᱦᱩᱰᱤᱧ ᱜᱮᱭᱟᱭ᱾ ᱟᱭᱳᱣᱟᱜ ᱦᱚᱲᱢᱚ ᱦᱚᱸ ᱵᱟᱹᱲᱤᱡ ᱮᱱ ᱛᱟᱭᱟ᱾ ᱥᱚᱝᱥᱟᱨ ᱨᱮᱱᱟᱜ ᱵᱷᱟᱨ ᱟᱡ ᱪᱮᱛᱟᱱ ᱨᱮ ᱞᱟᱫᱮᱭᱮᱱᱟ᱾ ᱟᱡ ᱵᱟᱵᱟ ᱫᱚ ᱮᱠᱞᱟ ᱵᱚᱭᱦᱟ ᱜᱮ ᱛᱟᱦᱮᱸ ᱠᱟᱱᱟ᱾ ᱟᱠᱚ ᱧᱮᱞ ᱞᱟᱹᱜᱤᱫ ᱟᱡ ᱢᱟᱢᱟ ᱛᱟᱠᱚ ᱜᱮ ᱫᱟᱹᱲ ᱫᱷᱟᱯ ᱦᱩᱭᱮᱱ ᱛᱟᱠᱚᱣᱟ᱾ ᱦᱚᱯᱚᱱ ᱢᱟᱹᱭ ᱫᱚ ᱥᱚᱢᱚᱭ ᱨᱮ ᱩᱢ ᱚᱡᱚᱜ, ᱡᱚᱢ ᱧᱩ ᱟᱡ ᱪᱮᱛᱟᱱ ᱨᱮ ᱛᱩᱱᱠᱷᱤᱭᱮᱱᱟ᱾ ᱟᱹᱠᱤᱱ ᱫᱚ ᱟᱯᱟᱛ ᱴᱩᱣᱟᱹᱨ, ᱢᱮᱱᱠᱷᱟᱱ ᱦᱚᱯᱚᱱ ᱢᱟᱹᱭ ᱡᱟᱛᱮ ᱚᱱᱟ ᱠᱚ ᱟᱞᱚᱭ ᱵᱩᱡᱷᱟᱹᱣ ᱫᱟᱲᱮᱭᱟᱜ, ᱚᱱᱟ ᱠᱷᱟᱹᱛᱤᱨ ᱦᱟᱱᱟ ᱱᱟᱣᱟ ᱠᱷᱮᱞ ᱠᱚᱨᱮ ᱟᱨ ᱠᱟᱹᱢᱤ ᱠᱚᱨᱮ ᱵᱟᱹᱭ ᱫᱚᱦᱚ ᱠᱟᱭ ᱛᱟᱦᱮᱸᱫ᱾ ᱨᱟᱱ ᱡᱚᱢ ᱠᱟᱛᱮ ᱟᱡ ᱟᱭᱳ ᱫᱚᱭ ᱵᱮᱥ ᱮᱱᱟ᱾ ᱵᱚᱭᱚᱥ ᱟᱠᱟᱱ ᱛᱮᱭ ᱠᱟᱹᱦᱤᱞ ᱧᱚᱜ ᱜᱮᱭᱟ᱾ ᱟᱡ ᱢᱟᱢᱟ ᱛᱟᱠᱚᱣᱟᱜ ᱜᱚᱲᱚ ᱥᱚᱯᱚᱦᱚᱫ ᱛᱮ ᱪᱟᱥᱵᱟᱥ ᱟᱠᱚ᱾ ᱚᱱᱠᱟ ᱠᱟᱛᱮ ᱯᱮ ᱯᱩᱱ ᱥᱮᱨᱢᱟ ᱪᱟᱞᱟᱣ ᱮᱱᱟ᱾ ᱟᱡ ᱢᱟᱢᱟ ᱛᱟᱠᱚᱣᱟᱜ ᱠᱟᱛᱷᱟ ᱞᱮᱠᱟᱛᱮ ᱦᱚᱯᱚᱱ ᱢᱟᱹᱭ ᱫᱚ ᱟᱛᱳ ᱨᱮᱱᱟᱝ ᱥᱠᱩᱞ ᱨᱮᱠᱚ ᱵᱷᱚᱨᱛᱤ ᱠᱟᱫᱮᱭᱟ᱾ ᱟᱹᱠᱤᱱ ᱮᱸᱜᱟ ᱦᱚᱱ ᱫᱚ ᱥᱚᱝᱥᱟᱨ ᱨᱮᱱᱟᱜ ᱠᱟᱹᱢᱤ ᱠᱚᱠᱤᱱ ᱧᱮᱞ ᱥᱟᱢᱴᱟᱣᱟ᱾ ᱦᱚᱯᱚᱱ ᱢᱟᱹᱭ ᱢᱟᱞᱚᱛᱤ ᱫᱚ ᱟᱛᱳ ᱨᱮᱱᱟᱝ ᱥᱠᱩᱞ ᱠᱷᱚᱱᱮ ᱩᱰᱩᱠ ᱮᱱ ᱠᱷᱟᱱ ᱢᱟᱨᱟᱝ ᱥᱠᱩᱞ ᱨᱮᱠᱤᱱ ᱵᱷᱚᱨᱛᱤ ᱠᱟᱫᱮᱭᱟ᱾ ᱜᱟᱹᱰᱤ ᱫᱚ ᱢᱤᱫ ᱥᱴᱮᱥᱚᱱ ᱠᱷᱚᱱ ᱟᱨ ᱢᱤᱫ ᱥᱴᱮᱥᱚᱱ ᱛᱮ ᱫᱟᱹᱲ ᱤᱫᱤᱭᱟᱠᱟᱱ ᱜᱮ ᱦᱮᱱᱟᱜᱼᱟ᱾ ᱠᱟᱡᱚᱞ ᱫᱚ ᱟᱠᱚᱣᱟᱜ ᱫᱩᱠᱷᱟᱹᱞᱤ ᱡᱤᱭᱚᱱ ᱨᱮᱱᱟᱝ ᱠᱟᱛᱷᱟ ᱠᱚᱭ ᱞᱟᱹᱭ ᱤᱫᱤᱭᱮᱫᱟ᱾ ᱟᱡ ᱨᱮ ᱱᱟᱣᱟ ᱯᱮᱲᱟ ᱠᱚ ᱞᱟᱜᱟᱣ ᱮᱱᱟ᱾ ᱠᱩᱥᱤ ᱠᱩᱥᱟᱹᱞ ᱮᱱᱟ ᱠᱚ᱾ ᱟᱡ ᱢᱟᱢᱟ ᱛᱟᱠᱚᱣᱟᱜ ᱠᱟᱛᱷᱟ ᱫᱚ ᱠᱟᱡᱚᱞ ᱫᱚ ᱱᱟᱯᱟᱭ ᱚᱲᱟᱜ ᱧᱮᱞ ᱠᱟᱛᱮ ᱠᱚ ᱜᱚᱝ ᱠᱟᱭᱟ ᱟᱨ ᱦᱚᱯᱚᱱ ᱢᱟᱹᱭ ᱫᱚ ᱜᱷᱟᱹᱨᱫᱤ ᱡᱟᱶᱟᱭ ᱠᱚ ᱟᱹᱜᱩᱣᱟᱭᱟ᱾ ᱪᱮᱫᱟᱜ ᱵᱟᱝᱢᱟ ᱦᱟᱥᱟ ᱡᱟᱭᱜᱟ ᱦᱚᱸᱛᱚ ᱦᱮᱱᱟᱜᱼᱟ, ᱚᱱᱟ ᱠᱚᱦᱚᱸ ᱛᱚ ᱧᱮᱞ ᱥᱟᱢᱴᱟᱣ ᱦᱩᱭᱩᱜᱼᱟ᱾ ᱵᱟᱝ ᱵᱤᱞᱚᱢ ᱠᱟᱛᱮ ᱟᱭᱟᱜ ᱴᱟᱠᱟ ᱪᱟᱞ ᱨᱮᱭᱟᱜ ᱫᱤᱱ ᱦᱚᱸᱠᱚ ᱱᱮᱰᱟ ᱜᱟᱰᱟ ᱠᱮᱫᱟ᱾ ᱚᱱᱠᱟᱱ ᱛᱟᱠ ᱨᱮ ᱟᱛᱳ ᱨᱮ ᱢᱤᱫᱴᱟᱝ ᱜᱤᱫᱽᱨᱟᱹᱭ ᱜᱚᱡ ᱮᱱᱟ᱾ ᱜᱤᱫᱽᱨᱟᱹ ᱫᱚ ᱟᱹᱰᱤ ᱫᱤᱱ ᱨᱳᱜᱽ ᱟᱡᱟᱨ ᱨᱮᱭ ᱯᱟᱲᱟᱣ ᱞᱮᱱᱟ᱾ ᱚᱡᱷᱟ ᱠᱚᱣᱟᱜ ᱥᱤᱠᱲᱟᱹ ᱵᱟᱠᱲᱟ ᱛᱮᱜᱮ ᱪᱤᱠᱤᱛᱥᱟ ᱫᱚ ᱦᱩᱭᱩᱜ ᱠᱟᱱ ᱛᱟᱦᱮᱸᱫ᱾ ᱜᱤᱫᱽᱨᱟᱹ ᱨᱮᱱ ᱚᱲᱟᱜ ᱦᱚᱲᱟᱜ ᱠᱟᱛᱷᱟ ᱫᱚ ᱱᱩᱱᱟᱹᱜ ᱨᱟᱱ ᱢᱩᱨᱜᱟᱹᱱ ᱠᱟᱛᱮ ᱦᱚᱸ ᱵᱟᱭ ᱵᱮᱥᱚᱜᱼᱟ, ᱚᱠᱚᱭ ᱪᱚ ᱡᱟᱹᱱᱤᱡ ᱵᱟᱹᱲᱤᱡ ᱟᱜ ᱠᱚ ᱠᱟᱹᱢᱤ ᱟᱠᱟᱫᱟ, ᱵᱟᱝᱠᱷᱟᱱ ᱜᱤᱫᱽᱨᱟᱹ ᱵᱟᱭ ᱵᱮᱥᱚᱜ᱾ ᱠᱷᱟᱹᱲᱤ ᱪᱟᱞᱟᱣ ᱨᱮᱱᱟᱜ ᱠᱟᱛᱷᱟ ᱠᱚ ᱜᱚᱴᱟ ᱠᱮᱫᱟ᱾ ᱚᱲᱟᱜ ᱯᱤᱪᱷᱩ ᱢᱤᱫ ᱦᱚᱲ ᱪᱟᱞᱟᱜ ᱠᱚ ᱢᱮᱱ ᱠᱮᱫᱟ᱾ ᱚᱱᱠᱟ ᱞᱮᱠᱟᱛᱮ ᱟᱡ ᱢᱟᱢᱟ ᱫᱚ ᱟᱛᱳ ᱦᱚᱲ ᱠᱚ ᱥᱟᱶ ᱮ ᱪᱟᱞᱟᱣ ᱮᱱᱟ᱾ ᱚᱡᱷᱟ ᱦᱟᱜ ᱥᱩᱱᱩᱢ ᱥᱟᱠᱟᱢ ᱨᱮ ᱵᱟᱝᱢᱟ ᱢᱤᱫᱴᱟᱝ ᱵᱩᱰᱷᱤ ᱮᱨᱟᱭ ᱨᱟᱠᱟᱵ ᱮᱱᱟ᱾ ᱡᱟᱦᱟᱸᱭ ᱨᱮᱱ ᱜᱤᱫᱽᱨᱟᱹᱭ ᱜᱚᱡ ᱟᱠᱟᱱᱟ, ᱩᱱᱠᱩ ᱚᱲᱟᱜ ᱦᱚᱲ ᱫᱚ ᱟᱡ ᱟᱭᱳ ᱜᱮᱠᱚ ᱢᱚᱱᱮ ᱠᱮᱫᱮᱭᱟ᱾ ᱚᱡᱷᱟ ᱥᱟᱢᱟᱝ ᱨᱮ ᱟᱪᱠᱟ ᱜᱮᱠᱚ ᱢᱮᱱ ᱜᱚᱫ ᱠᱮᱫᱟ, "ᱵᱟᱨᱭᱟ ᱦᱚᱯᱚᱱ ᱮᱨᱟ ᱛᱟᱭ ᱛᱚ?" ᱚᱡᱷᱟ ᱦᱚᱸ ᱦᱮᱸ ᱦᱚᱸ ᱤᱫᱤᱭᱟᱫᱟᱭ᱾ ᱨᱩᱣᱟᱹᱲ ᱦᱮᱡ ᱠᱟᱛᱮ ᱟᱛᱳ ᱨᱮ ᱜᱟᱞᱢᱟᱨᱟᱣ ᱠᱚ ᱦᱚᱦᱚ ᱠᱮᱫᱟ᱾ ᱟᱡ ᱢᱟᱢᱟ ᱫᱚ ᱡᱚᱛᱚ ᱠᱟᱛᱷᱟ ᱦᱮᱡ ᱠᱟᱛᱮ ᱮ ᱞᱟᱹᱭᱟᱫ ᱠᱚᱣᱟ᱾ ᱤᱱᱟᱹ ᱛᱮᱜᱮ ᱜᱚᱡ ᱟᱠᱟᱱ ᱜᱤᱫᱽᱨᱟᱹ ᱨᱮᱱ ᱚᱲᱟᱜ ᱦᱚᱲ ᱫᱚ ᱟᱹᱲᱤᱥ ᱯᱟᱹᱲᱤᱥ ᱮᱜᱮᱨ ᱠᱚ ᱮᱦᱚᱵ ᱠᱮᱫᱟ᱾ ᱨᱟᱹᱜᱤ ᱠᱚ ᱵᱩᱡᱷᱟᱹᱣᱮᱫ ᱨᱮᱦᱚᱸ ᱫᱟᱞ ᱵᱚᱛᱚᱨ ᱛᱮ ᱵᱟᱝ ᱠᱚ ᱟᱛᱟᱝ ᱞᱮᱫᱟ᱾ ᱠᱩᱞᱦᱤ ᱫᱩᱲᱩᱵ ᱨᱮ 12,000 ᱴᱟᱠᱟ ᱯᱷᱩᱨᱟᱹᱱ ᱨᱮᱭᱟᱜ ᱠᱟᱛᱷᱟ ᱠᱚ ᱜᱚᱴᱟ ᱠᱮᱫᱟ᱾ ᱟᱡ ᱟᱭᱳ ᱟᱨ ᱟᱡ ᱫᱚᱦᱲᱟ ᱛᱮ ᱥᱩᱱᱩᱢ ᱯᱟᱸᱡᱟ ᱵᱟᱝᱠᱷᱟᱱ ᱩᱥᱩᱞ ᱯᱤᱸᱰᱟᱹ ᱛᱟᱲᱟᱢ ᱨᱮᱱᱟᱝ ᱱᱮᱦᱚᱨ ᱠᱤᱱ ᱫᱚᱦᱚ ᱞᱮᱫᱟ, ᱢᱮᱱᱠᱷᱟᱱ ᱵᱟᱝ ᱠᱚ ᱵᱟᱛᱟᱣ ᱞᱮᱫᱟ᱾ ᱵᱚᱨᱚᱝ ᱠᱚ ᱢᱮᱱ ᱠᱮᱫᱟ, ᱯᱷᱩᱨᱟᱹᱱ ᱴᱟᱠᱟ 5 ᱢᱟᱦᱟ ᱵᱷᱤᱛᱨᱤ ᱛᱮ ᱵᱟᱠᱚ ᱮᱢ ᱞᱮᱠᱷᱟᱱ ᱟᱛᱳ ᱨᱮᱦᱚᱸ ᱵᱟᱠᱚ ᱛᱟᱦᱮᱸ ᱦᱚᱪᱚ ᱟᱠᱚᱣᱟ᱾ ᱫᱟᱞ ᱵᱚᱛᱚᱨ ᱛᱮ ᱟᱡ ᱟᱭᱳ ᱫᱚ ᱤᱱᱟᱹ ᱦᱤᱞᱳᱜ ᱜᱮ ᱦᱳᱲᱳ ᱟᱹᱠᱷᱨᱤᱧ ᱠᱟᱛᱮ 500 ᱴᱟᱠᱟ ᱫᱚᱭ ᱮᱢ ᱠᱮᱫᱟ᱾ ᱥᱟᱨᱮᱡ ᱴᱟᱠᱟ ᱮᱢᱚᱜ ᱫᱚ ᱥᱚᱢᱚᱭ ᱠᱚ ᱦᱟᱛᱟᱣ ᱠᱮᱫᱟ᱾ ᱮᱱ ᱨᱮᱦᱚᱸ ᱟᱠᱚ ᱪᱮᱛᱟᱱ ᱨᱮ ᱟᱹᱲᱤᱥ ᱯᱟᱹᱲᱤᱥ ᱮᱜᱮᱨ ᱫᱚ ᱞᱮᱛᱟᱲ ᱜᱮ ᱛᱟᱦᱮᱸᱭᱮᱱᱟ᱾ 4-5 ᱢᱟᱦᱟ ᱛᱟᱭᱚᱢ ᱢᱤᱫ ᱫᱤᱱ ᱢᱚᱬᱮ ᱛᱩᱨᱩᱭ ᱦᱚᱲ ᱠᱩᱞᱦᱤ ᱫᱷᱟᱨᱮ ᱨᱮᱱᱟᱜ ᱠᱟᱯᱟᱴ ᱥᱤᱞᱯᱤᱧ ᱠᱚ ᱛᱷᱟᱹᱭᱟᱹᱭᱮᱫᱟ ᱟᱨ ᱠᱚ ᱨᱳᱦᱮᱫ ᱮᱫᱟ᱾ ᱠᱩᱴᱟᱹᱢ ᱜᱚᱡ ᱨᱮᱱᱟᱝ ᱠᱟᱛᱷᱟ ᱠᱚ ᱢᱮᱱ ᱮᱫᱟ᱾ ᱟᱡ ᱟᱭᱳ ᱟᱨ ᱟᱡ ᱟᱨ ᱦᱚᱯᱚᱱ ᱢᱟᱹᱭ ᱫᱚ ᱵᱟᱲᱜᱮ ᱫᱩᱣᱟᱹᱨ ᱥᱮᱫ ᱠᱚ ᱫᱟᱹᱲ ᱚᱰᱚᱠ ᱮᱱᱟ᱾ ᱤᱱᱟᱹ ᱧᱤᱫᱟᱹ ᱫᱚ ᱞᱩᱠᱩᱫ ᱞᱩᱠᱩᱫ ᱵᱤᱨ ᱨᱮᱠᱚ ᱛᱟᱦᱮᱸᱭᱮᱱᱟ᱾ ᱯᱳᱭᱞᱳ ᱥᱤᱢ ᱨᱟᱜ ᱥᱟᱶ ᱥᱟᱶᱛᱮ ᱧᱩᱛ ᱧᱩᱛ ᱛᱮᱜᱮ ᱛᱟᱲᱟᱢ ᱠᱚ ᱮᱦᱚᱵ ᱠᱮᱫᱟ᱾ ᱵᱮᱲᱟ ᱟᱠᱟᱱ ᱞᱟᱦᱟ ᱨᱮᱜᱮ ᱢᱟᱢᱟ ᱚᱲᱟᱜ ᱠᱚ ᱛᱤᱭᱳᱜ ᱠᱮᱫᱟ᱾ ᱡᱷᱚᱛᱚ ᱠᱚ ᱞᱩᱴᱯᱟᱴ ᱠᱟᱜ ᱛᱟᱠᱚᱣᱟ, ᱪᱮᱫ ᱦᱚᱸ ᱵᱟᱹᱱᱩᱜᱼᱟ᱾ ᱢᱟᱢᱟ ᱛᱟᱠᱚ ᱟᱠᱚ ᱥᱩᱨ ᱨᱮ ᱢᱤᱫᱴᱟᱝ ᱚᱲᱟᱜ ᱠᱚ ᱵᱮᱱᱟᱣᱟᱫ ᱠᱚᱣᱟ᱾ ᱟᱭᱟᱜ ᱥᱟᱨ ᱥᱟᱹᱜᱩᱱ ᱵᱟᱯᱞᱟ ᱵᱷᱟᱸᱜᱚᱲ ᱮᱱᱟ᱾ ᱦᱚᱯᱚᱱ ᱢᱟᱹᱭᱟᱜ ᱚᱞᱚᱜ ᱯᱟᱲᱦᱟᱣ ᱦᱚᱸ ᱰᱩᱜᱤᱭᱮᱱ ᱛᱟᱭᱟ 7 ᱠᱞᱟᱥ ᱨᱮᱜᱮ᱾ ᱟᱡ ᱟᱭᱳ ᱦᱚᱸ ᱵᱷᱟᱵᱽᱱᱟ ᱛᱮᱭ ᱚᱥᱚᱜ ᱮᱱᱟ᱾ ᱟᱡ ᱢᱟᱢᱟ ᱛᱟᱠᱚᱣᱟᱜ ᱚᱵᱚᱥᱛᱟ ᱦᱚᱸ ᱵᱟᱹᱲᱤᱡ ᱜᱮᱛᱟ ᱠᱚᱣᱟ, ᱠᱟᱹᱢᱤ ᱦᱚᱸ ᱚᱱᱟ ᱠᱚᱨᱮ ᱵᱟᱝ ᱧᱟᱢᱚᱜᱼᱟ᱾ ᱚᱱᱟᱛᱮ ᱟᱡ ᱟᱭᱳᱣᱟᱜ ᱦᱚᱲᱢᱚ ᱵᱟᱝ ᱵᱷᱟᱜᱮᱜ ᱛᱟᱭ ᱨᱮᱦᱚᱸ ᱵᱚᱭᱦᱟ ᱠᱩᱲᱤ ᱱᱟᱢᱟᱞ ᱠᱟᱹᱢᱤ ᱠᱤᱱ ᱦᱮᱡ ᱟᱠᱟᱱᱟ ᱟᱨ ᱯᱚᱭᱥᱟ ᱨᱳᱡᱽᱜᱟᱨ ᱞᱟᱹᱜᱤᱫ ᱛᱮ᱾ ᱨᱩᱣᱟᱹᱲ ᱠᱟᱛᱮ ᱚᱱᱟ ᱛᱮᱜᱮ ᱟᱡ ᱟᱭᱳ ᱨᱟᱱ ᱵᱮᱥᱮ ᱦᱩᱭᱩᱜ ᱛᱟᱹᱠᱤᱱᱟ᱾ ᱟᱠᱚᱣᱟᱜ ᱡᱚᱢᱤ ᱦᱚᱸ ᱟᱛᱳ ᱦᱚᱲ ᱠᱚ ᱪᱟᱥ ᱟᱠᱟᱫᱟ᱾ ᱫᱟᱨᱮ ᱠᱚᱠᱚ ᱢᱟᱜ ᱟᱹᱛᱠᱤᱨ ᱟᱠᱟᱫ ᱛᱟᱠᱚᱣᱟ᱾ ᱛᱷᱟᱱᱟ ᱞᱮᱱᱠᱷᱟᱱ ᱯᱟᱞᱮᱱ ᱟᱠᱚ ᱪᱮᱛᱟᱱ ᱨᱮ ᱱᱟᱦᱟᱪᱟᱨ ᱵᱟᱹᱲᱛᱤ, ᱯᱟᱞᱮᱱ ᱠᱚ ᱜᱚᱡ ᱜᱤᱰᱤ ᱠᱟᱠᱚ, ᱚᱱᱟᱛᱮ ᱵᱟᱝ ᱠᱚ ᱰᱟᱭᱨᱤ ᱞᱮᱫᱟ᱾ ᱜᱟᱹᱰᱤ ᱮᱱᱟᱝ ᱛᱮᱜᱮ ᱥᱴᱮᱥᱚᱱ ᱨᱮ ᱛᱤᱸᱜᱩ ᱜᱚᱫ ᱮᱱᱟ᱾ ᱟᱹᱰᱤ ᱥᱟᱸᱜᱮ ᱦᱚᱲ ᱠᱩᱲᱤ ᱦᱚᱯᱚᱱ ᱠᱚ ᱟᱬᱜᱚᱭᱮᱱᱟ, ᱢᱮᱱᱠᱷᱟᱱ ᱠᱟᱡᱚᱞ ᱫᱚ ᱦᱚᱯᱚᱱ ᱢᱟᱹᱭ ᱠᱷᱟᱹᱛᱤᱨ ᱥᱴᱮᱥᱚᱱ ᱨᱮ ᱛᱟᱺᱜᱤ ᱨᱮᱜᱮ ᱛᱟᱦᱮᱸᱭᱮᱱᱟ ᱟᱨ ᱩᱱᱠᱩᱣᱟᱜ ᱡᱤᱭᱚᱱ ᱛᱩᱞᱩᱡ ᱟᱹᱠᱤᱱ ᱵᱚᱭᱦᱟ ᱠᱩᱲᱤᱭᱟᱜ ᱡᱤᱭᱚᱱ ᱛᱩᱞᱟᱹ ᱡᱚᱠᱷᱟᱭᱮᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱮᱴᱟᱜ ᱵᱷᱤᱰᱤᱭᱳ ᱨᱮ ᱮᱴᱟᱜ ᱴᱚᱯᱤᱠ ᱞᱟᱹᱭ ᱛᱮᱵᱚᱱ ᱜᱟᱞᱚᱪᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾